ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ᱾ ᱛᱮᱦᱮᱧ ᱫᱟᱬᱟᱱ ᱞᱤᱧ ᱦᱮᱡ ᱟᱠᱟᱱᱟ᱾ ᱱᱚᱣᱟ ᱪᱮᱫ ᱰᱮᱢ ᱠᱟᱱᱟ ᱵᱟᱵᱟ ᱱᱚᱣᱟ ᱫᱚ? ᱪᱮᱫ ᱡᱷᱟᱹᱢᱵᱽᱨᱟᱹ? ᱦᱮᱸ, ᱡᱷᱟᱹᱢᱵᱽᱨᱟᱹ ᱰᱮᱢ᱾ ᱡᱷᱟᱹᱢᱵᱽᱨᱟᱹ ᱰᱮᱢ ᱫᱟᱬᱟᱱ ᱞᱤᱧ ᱦᱮᱡ ᱟᱠᱟᱱᱟ᱾ ᱱᱚᱣᱟ ᱫᱚ ᱟᱹᱛᱩ ᱫᱤᱥᱚᱢ ᱛᱟᱦᱮᱸ ᱠᱟᱱᱟ᱾ ᱱᱚᱣᱟ ᱫᱚ ᱟᱹᱛᱩ ᱵᱟᱦᱮᱨ ᱨᱮ ᱢᱮᱱᱟᱜ ᱟᱠᱟᱫ ᱞᱤᱧᱟ᱾ ᱪᱮᱫ ᱟᱹᱛᱩ ᱵᱟ ᱱᱚᱣᱟ ᱫᱚ ᱛᱟᱦᱮᱸ ᱠᱟᱱᱟ? ᱨᱟᱢᱠᱩᱫᱩᱨ᱾ ᱨᱟᱢᱠᱩᱫᱩᱨ, ᱨᱟᱢᱠᱩᱫᱩᱨ᱾ ᱱᱚᱣᱟ ᱫᱚ ᱪᱮᱫ ᱜᱩᱲᱤᱣᱟᱲᱟ ᱵᱞᱚᱠ ᱯᱟᱲᱟᱜ ᱪᱮ? ᱦᱮᱸ, ᱪᱟᱸᱫᱩᱣᱟ᱾ ᱪᱟᱸᱫᱩᱣᱟ᱾ ᱱᱚᱰᱮ ᱩᱱᱟᱹᱜ ᱱᱟᱯᱟᱭ ᱵᱩᱡᱷᱟᱹᱜ ᱠᱟᱱᱟ, ᱫᱟᱜ ᱯᱷᱮᱰ ᱜᱮ ᱤᱠᱷᱟᱹᱱ ᱡᱟᱦᱟᱸ ᱛᱤᱱᱟᱹᱜ ᱱᱟᱯᱟᱭ ᱵᱩᱡᱷᱟᱹᱜ ᱠᱟᱱᱟ, ᱩᱱᱟᱹᱜ ᱫᱩᱠ ᱵᱩᱡᱷᱟᱹᱜ ᱠᱟᱱᱟ᱾ ᱱᱚᱰᱮ ᱡᱟᱦᱟᱸ ᱟᱹᱛᱩ ᱩᱱᱩᱢ ᱟᱠᱟᱱᱟ, ᱟᱹᱛᱩ ᱥᱟᱶᱛᱮ ᱡᱟᱦᱮᱨ ᱠᱚ ᱩᱱᱩᱢ ᱟᱠᱟᱱᱟ, ᱟᱵᱚᱨᱮᱱ ᱵᱚᱸᱜᱟ ᱵᱩᱨᱩ ᱠᱚᱦᱚᱸ ᱠᱚ ᱩᱱᱩᱢ ᱟᱠᱟᱱᱟ᱾ ᱢᱮᱱ ᱢᱮ ᱠᱟᱛᱷᱟ ᱨᱮ, ᱱᱚᱰᱮ ᱠᱷᱚᱱ ᱠᱚ ᱪᱷᱤᱱᱜᱟᱹᱣ ᱮᱱᱟ ᱡᱟᱦᱟᱸ ᱛᱤᱱᱟᱹᱜ ᱟᱹᱛᱩ ᱫᱤᱥᱚᱢ ᱦᱚᱲ ᱠᱚ, ᱦᱟᱱᱟ ᱟᱹᱛᱩ, ᱱᱟᱣᱟ ᱟᱹᱛᱩ, ᱦᱟᱱᱟ ᱵᱤᱨ, ᱱᱟᱣᱟ ᱵᱤᱨ, ᱡᱟᱦᱟᱸ ᱵᱩᱨᱩ ᱯᱷᱮᱰ ᱠᱚᱨᱮ, ᱵᱟᱠᱷᱟᱱ ᱦᱟᱸᱰᱮ ᱱᱟᱰᱮ ᱡᱟᱦᱟᱸ ᱥᱚᱨᱠᱟᱨ ᱡᱟᱭᱜᱟ ᱠᱚᱨᱮ ᱚᱲᱟᱜ ᱮᱱᱟ, ᱛᱚ ᱥᱚᱨᱠᱟᱨ ᱡᱟᱭᱜᱟ ᱚᱸᱰᱮ ᱠᱷᱚᱱ ᱦᱚᱸᱭ ᱞᱟᱜᱟ ᱠᱟᱱᱟ ᱥᱚᱨᱠᱟᱨ᱾ ᱮᱱᱠᱷᱟᱱ ᱢᱟᱱᱮ ᱰᱮᱢ ᱟᱠᱟᱨ ᱛᱮ ᱟᱢᱟᱜ ᱟᱹᱛᱩ ᱫᱤᱥᱚᱢ ᱠᱷᱚᱱᱮ ᱞᱟᱜᱟ ᱢᱮᱭᱟ, ᱠᱟᱹᱨᱠᱷᱟᱱᱟ ᱟᱠᱟᱨ ᱛᱮ ᱟᱢᱟᱜ ᱟᱹᱛᱩ ᱫᱤᱥᱚᱢ ᱠᱷᱚᱱᱮ ᱞᱟᱜᱟ ᱢᱮᱭᱟ, ᱮᱱᱠᱷᱟᱱ ᱢᱟ ᱚᱠᱟᱨᱮᱢ ᱚᱲᱟᱜ ᱫᱩᱣᱟᱹᱨᱚᱜᱼᱟ? ᱡᱩᱫᱤᱢ ᱚᱲᱟᱜ ᱫᱩᱣᱟᱹᱨᱚᱜᱼᱟ, ᱜᱚᱵᱷᱢᱮᱱᱴ ᱞᱮᱱᱰ ᱨᱮᱢ ᱚᱲᱟᱜ ᱫᱩᱣᱟᱹᱨᱚᱜᱼᱟ, ᱜᱚᱵᱷᱢᱮᱱᱴ ᱞᱮᱱᱰ ᱨᱮᱦᱚᱸ ᱚᱸᱰᱮ ᱠᱷᱚᱱ ᱦᱚᱸᱭ ᱞᱟᱜᱟ ᱢᱮᱭᱟ ᱡᱮ ᱵᱟᱝ, ᱚᱱᱟ ᱫᱚ ᱥᱚᱨᱠᱟᱨᱟᱜ ᱥᱚᱢᱯᱚᱛᱤ ᱠᱟᱱᱟ ᱢᱮᱱᱛᱮ ᱢᱮᱛᱟᱢᱟᱭ᱾ ᱮᱱᱠᱷᱟᱱ ᱟᱢ ᱢᱟ ᱵᱷᱤᱴᱟᱢᱟᱹᱴᱤ ᱠᱷᱚᱱ ᱦᱚᱸᱭ ᱞᱟᱜᱟ ᱠᱮᱫ ᱢᱮᱭᱟ, ᱟᱢᱟᱜ ᱜᱟᱹᱫᱤ ᱠᱷᱚᱱ ᱢᱟᱭ ᱞᱟᱜᱟ ᱠᱮᱫ ᱢᱮᱭᱟ, ᱟᱨᱦᱚᱸ ᱥᱚᱨᱠᱟᱨ ᱡᱟᱭᱜᱟ ᱠᱷᱚᱱ ᱞᱟᱜᱟ ᱠᱮᱫ ᱢᱮᱭᱟ, ᱮᱱᱠᱷᱟᱱ ᱟᱢ ᱫᱚ ᱚᱠᱟᱛᱮᱢ ᱪᱟᱞᱟᱜᱼᱟ? ᱟᱢᱟᱜ ᱛᱮᱸᱜᱮᱱ ᱛᱟᱞᱟᱠ ᱫᱤᱥᱚᱢ ᱨᱮ ᱟᱢ ᱫᱚ ᱛᱮᱦᱮᱧ ᱠᱚᱠᱚᱭ ᱡᱩᱜᱤ ᱠᱷᱚᱱ ᱟᱨᱦᱚᱸ ᱱᱤᱫᱷᱟᱹᱱ᱾ ᱛᱚ ᱚᱱᱟ ᱞᱮᱠᱟᱜᱮ ᱱᱚᱣᱟ ᱚᱸᱰᱮ ᱠᱚ ᱟᱹᱰᱤᱜᱟᱱ ᱚᱱᱟ ᱠᱚ ᱩᱭᱦᱟᱹᱨᱚᱜᱼᱟ, ᱟᱹᱰᱤ ᱫᱩᱠ ᱵᱩᱡᱷᱟᱹᱜᱼᱟ᱾ ᱡᱟᱱᱟᱢ ᱟᱹᱛᱩ ᱫᱤᱥᱚᱢ ᱠᱷᱚᱱ ᱟᱢᱮᱢ ᱩᱰᱟᱹᱨᱚᱜ ᱟᱢ, ᱥᱮᱱᱚᱜ ᱟᱢ, ᱥᱟᱦᱟᱜ ᱟᱢ᱾ ᱛᱚᱵᱮ ᱧᱮᱞ ᱫᱟᱲᱮᱭᱟᱜ ᱛᱟᱵᱚᱱᱟ ᱰᱮᱢ, ᱧᱮᱞᱮᱫ ᱯᱮ, ᱱᱚᱣᱟ ᱫᱚ ᱰᱮᱢ ᱠᱟᱱᱟ, ᱡᱷᱟᱹᱢᱵᱽᱨᱟᱹ ᱰᱮᱢ᱾ ᱱᱚᱣᱟ ᱡᱟᱦᱟᱸ ᱢᱟᱫ ᱫᱟᱨᱮ ᱠᱚ ᱧᱮᱞᱚᱜ ᱠᱟᱱᱟ, ᱱᱚᱣᱟ ᱢᱟ ᱟᱹᱛᱩ ᱫᱤᱥᱚᱢ ᱨᱮᱜᱮ ᱵᱚ ᱨᱚᱦᱚᱭᱟ, ᱯᱮ ᱧᱮᱞᱮᱫ ᱠᱟᱱᱟ ᱡᱚᱛᱚ ᱟᱹᱛᱩ ᱵᱟᱦᱮᱨ ᱠᱟᱱᱟ ᱱᱚᱣᱟ ᱠᱚᱫᱚ᱾ ᱩᱱᱟᱹᱜ ᱜᱟᱱ ᱫᱟᱨᱮ ᱩᱱᱩᱢ ᱜᱤᱰᱤᱭᱟᱠᱟᱱᱟ, ᱩᱱᱟᱹᱜ ᱦᱚᱲᱟᱜ ᱵᱟᱹᱫᱽ ᱩᱱᱩᱢ ᱜᱤᱰᱤᱭᱟᱠᱟᱱᱟ᱾ ᱥᱮᱫᱟᱭ ᱟᱵᱚᱨᱮᱱ ᱦᱟᱯᱲᱟᱢ ᱠᱚ ᱛᱮᱸᱜᱮᱱ ᱦᱤᱞᱳᱜ ᱠᱷᱚᱱ ᱱᱚᱣᱟ ᱠᱚ ᱵᱮᱱᱟᱣ ᱞᱮᱫ, ᱛᱮᱸᱜᱮᱱ ᱟᱠᱟᱱᱟ ᱱᱚᱣᱟ ᱫᱚ, ᱛᱮᱸᱜᱮᱱ ᱟᱹᱛᱩ ᱫᱤᱥᱚᱢ ᱠᱟᱱᱟ᱾ ᱪᱤᱠᱟᱹᱭᱟᱢ? ᱛᱤᱱᱟᱹᱜ ᱴᱤ ᱢᱚᱣᱡᱟ? 36ᱴᱤ᱾ 36ᱴᱤ ᱢᱚᱣᱡᱟ ᱠᱷᱚᱱ ᱱᱚᱰᱮ ᱦᱚᱲᱮ ᱞᱟᱜᱟ ᱟᱠᱟᱫ ᱠᱚᱣᱟ ᱰᱮᱢ᱾ ᱤᱠᱷᱟᱹᱱ ᱵᱟᱨᱦᱮ ᱨᱮᱱ ᱫᱚᱠᱚ ᱩᱯᱠᱟᱹᱨᱚᱜ ᱠᱟᱱᱟ, ᱱᱩᱠᱩ ᱦᱚᱲᱟᱜ ᱫᱚ ᱱᱚᱣᱟ ᱨᱮᱭᱟᱜ ᱠᱷᱚᱛᱤ ᱯᱩᱨᱚᱱ ᱱᱟ ᱠᱚ ᱧᱟᱢ ᱴᱷᱤᱠ ᱞᱮᱫ ᱟᱨ ᱱᱟ ᱱᱤᱛᱚᱜ ᱱᱟᱯᱟᱭ ᱨᱮ ᱢᱮᱱᱟᱜ ᱟᱠᱟᱫ ᱠᱚᱣᱟ᱾